ᱛᱚ ᱭᱟᱨ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱮ ᱢᱚᱡᱽ ᱜᱮ ᱢᱮᱱᱟᱜ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮ ᱦᱩᱭᱩᱜᱼᱟ, ᱠᱷᱟᱥ ᱠᱟᱨᱠᱮ ᱢᱤᱭᱩᱡᱤᱠ ᱠᱨᱤᱭᱮᱴᱟᱨ ᱠᱚ ᱞᱟᱹᱜᱤᱫ᱾ ᱟᱨ ᱡᱟᱦᱟᱸ ᱫᱚ ᱥᱩᱱᱩ AI application ᱠᱷᱚᱱ ᱥᱟᱱᱛᱟᱞᱤ ᱥᱚᱝ ᱯᱮ ᱵᱮᱱᱟᱣᱮᱫ ᱠᱟᱱ ᱩᱱᱠᱩ ᱞᱟᱹᱜᱤᱫ ᱠᱷᱟᱥ ᱠᱟᱨᱠᱮ᱾ ᱱᱚᱣᱟ ᱴᱟᱝ ᱵᱷᱤᱰᱤᱭᱳ ᱨᱮ ᱟᱹᱰᱤᱜᱟᱱ ᱵᱚᱭᱦᱟ ᱯᱮ ᱠᱚᱢᱮᱱᱴ ᱠᱟᱜ ᱛᱟᱦᱮᱱᱟ ᱡᱮ, "ᱫᱟᱫᱟ, ᱥᱩᱱᱩ AI audio upload problem ᱦᱤᱡᱩᱜ ᱠᱟᱱ ᱛᱟᱞᱮᱭᱟ᱾" ᱛᱚ ᱱᱚᱣᱟ ᱴᱟᱝ ᱵᱷᱤᱰᱤᱭᱳ ᱨᱮ ᱦᱟᱸᱜ ᱚᱱᱟ ᱯᱨᱚᱵᱞᱮᱢ ᱠᱚᱧ ᱥᱚᱞᱵᱷ ᱠᱟᱜ ᱛᱟᱵᱚᱱᱟ᱾ ᱟᱨ ᱢᱚᱡᱽ ᱛᱮ ᱮᱦᱚᱵ ᱠᱷᱚᱱ ᱢᱩᱪᱟᱹᱫ ᱫᱷᱟᱹᱨᱤᱡ ᱤᱧ ᱞᱟᱹᱭ ᱠᱟᱜ ᱛᱟᱵᱚᱱᱟ, ᱥᱴᱮᱯ ᱵᱟᱭ ᱥᱴᱮᱯ᱾ ᱟᱨ ᱪᱚᱞᱚ ᱛᱚᱵᱮ ᱵᱷᱤᱰᱤᱭᱳ ᱥᱮᱱ ᱵᱚᱱ ᱞᱟᱦᱟ ᱞᱮᱱ ᱜᱮ, ᱵᱮᱜᱚᱨ ᱥᱠᱤᱯ ᱠᱟᱛᱮ ᱧᱮᱞ ᱛᱟᱵᱚᱱ ᱯᱮ᱾ ᱛᱚ ᱡᱚᱛᱚ ᱠᱷᱚᱱ ᱞᱟᱦᱟᱨᱮ ᱟᱵᱚ ᱥᱮᱨᱮᱧ ᱰᱟᱣᱩᱱᱞᱳᱰ ᱞᱟᱹᱜᱤᱫ ᱛᱮ ᱤᱭᱩᱴᱩᱵᱽ ᱮᱯᱞᱤᱠᱮᱥᱚᱱ ᱳᱯᱮᱱ ᱦᱩᱭᱩᱜ ᱛᱟᱵᱚᱱᱟ᱾ ᱟᱨ ᱥᱟᱨᱪ ᱵᱟᱨ ᱨᱮ ᱥᱟᱨᱪ ᱦᱩᱭᱩᱜ ᱛᱟᱵᱚᱱᱟ ᱥᱟᱱᱛᱟᱞᱤ ᱯᱨᱳᱢᱳ, ᱴᱷᱤᱠ ᱜᱮᱭᱟ, ᱥᱟᱱᱛᱟᱞᱤ ᱯᱨᱳᱢᱳ ᱥᱚᱝ᱾ ᱥᱟᱱᱛᱟᱞᱤ ᱯᱨᱳᱢᱳ ᱥᱚᱝ ᱥᱟᱨᱪ ᱠᱟᱛᱮ ᱱᱚᱰᱮ ᱥᱮᱨᱮᱧ ᱰᱟᱣᱩᱱᱞᱳᱰ ᱦᱩᱭᱩᱜ ᱛᱟᱵᱚᱱᱟ᱾ ᱯᱮ ᱡᱟᱦᱟᱸᱴᱟᱝ ᱜᱮᱯᱮ ᱠᱩᱥᱤᱭᱟᱜᱼᱟ ᱚᱱᱟᱴᱟᱝ ᱯᱮ ᱰᱟᱣᱩᱱᱞᱳᱰᱟ᱾ ᱟᱫᱚ ᱚᱱᱟᱴᱟᱝ ᱤᱧ ᱧᱮᱞ ᱞᱮᱜᱟ ᱠᱟᱜ ᱜᱮ᱾ ᱟᱨ ᱱᱚᱣᱟᱴᱟᱝ ᱡᱚᱛᱚ ᱠᱷᱚᱱ ᱞᱟᱦᱟᱨᱮ ᱟᱵᱚ ᱵᱚᱱ ᱵᱷᱩᱞ ᱫᱟ ᱪᱮᱫ, ᱱᱚᱰᱮ ᱠᱷᱚᱱ ᱥᱮᱭᱟᱨ ᱨᱮᱵᱚᱱ ᱪᱟᱞᱟᱜ ᱠᱟᱱᱟ, ᱰᱟᱭᱨᱮᱠᱴ ᱵᱚᱱ ᱰᱟᱣᱩᱱᱞᱳᱰ ᱫᱟ᱾ ᱛᱚ ᱚᱱᱠᱟ ᱫᱚ ᱟᱞᱚᱯᱮ ᱠᱚᱨᱟᱣᱟ᱾ ᱚᱱᱟ ᱠᱷᱟᱹᱛᱤᱨ ᱛᱮᱜᱮ ᱦᱟᱸᱰᱮ ᱚᱰᱤᱭᱳ ᱟᱯᱞᱳᱰ ᱯᱨᱚᱵᱞᱮᱢ ᱦᱤᱡᱩᱜ ᱠᱟᱱ ᱛᱟᱵᱚᱱᱟ ᱥᱩᱱᱩ AI application ᱨᱮ᱾ ᱛᱚ ᱱᱚᱜᱼᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚ ᱱᱚᱰᱮ ᱰᱤᱥᱠᱨᱤᱯᱥᱚᱱ, ᱱᱚᱜᱼᱚᱭ ᱚᱸᱰᱮ ᱵᱚᱱ ᱠᱞᱤᱠᱟ᱾ ᱚᱱᱟ ᱰᱤᱥᱠᱨᱤᱯᱥᱚᱱ ᱴᱷᱮᱡ ᱵᱚᱱ ᱠᱞᱤᱠᱟ᱾ ᱚᱸᱰᱮ ᱠᱞᱤᱠ ᱯᱚᱨ ᱱᱚᱰᱮ ᱰᱤᱥᱠᱨᱤᱯᱥᱚᱱ ᱵᱚᱱ ᱪᱮᱠᱟ, ᱱᱚᱣᱟ ᱥᱮᱨᱮᱧ ᱨᱮ ᱪᱮᱫ ᱠᱚᱯᱤᱨᱟᱭᱤᱴ ᱢᱮᱱᱟᱜᱼᱟ᱾ ᱟᱜᱟᱨ ᱠᱚᱯᱤᱨᱟᱭᱤᱴ ᱢᱮᱱᱟᱜ ᱠᱷᱟᱡ ᱫᱚ ᱮᱴᱟᱜ ᱥᱮᱨᱮᱧ ᱯᱮ ᱰᱟᱣᱩᱱᱞᱳᱰ ᱫᱟᱲᱮᱭᱟᱜᱼᱟ᱾ ᱟᱜᱟᱨ ᱱᱚᱣᱟ ᱥᱮᱨᱮᱧ ᱨᱮ ᱠᱚᱯᱤᱨᱟᱭᱤᱴ ᱵᱟᱹᱪᱩᱜ ᱠᱷᱟᱡ ᱫᱚ ᱛᱟᱦᱚᱞᱮ ᱫᱚ ᱱᱚᱣᱟ ᱥᱮᱨᱮᱧ ᱜᱮᱯᱮ ᱰᱟᱣᱩᱱᱞᱳᱰ ᱠᱮᱫ ᱜᱮ᱾ ᱵᱟᱹᱪᱩᱜᱼᱟ, ᱧᱮᱞ ᱯᱮ ᱰᱤᱥᱠᱨᱤᱯᱥᱚᱱ ᱨᱮ ᱠᱚᱯᱤᱨᱟᱭᱤᱴ ᱵᱟᱭ ᱮᱢ ᱠᱟᱫᱟᱭ, ᱠᱚᱯᱤᱨᱟᱭᱤᱴ ᱰᱤᱥᱠᱞᱮᱢᱟᱨ᱾ ᱟᱨ ᱱᱚᱰᱮ ᱠᱷᱚᱱ ᱥᱮᱭᱟᱨ ᱨᱮᱵᱚᱱ ᱠᱞᱤᱠᱟ᱾ ᱥᱮᱭᱟᱨ ᱨᱮ ᱠᱞᱤᱠ ᱠᱟᱛᱮ ᱪᱮᱫ ᱞᱮᱠᱟ ᱥᱮᱨᱮᱧ ᱵᱚᱱ ᱰᱟᱣᱩᱱᱞᱳᱰ ᱚᱱᱠᱟ ᱵᱚᱱ ᱠᱞᱤᱠᱟ᱾ ᱚᱸᱰᱮ ᱚᱱᱟ ᱥᱮᱨᱮᱧ ᱦᱮᱡ ᱮᱱ ᱛᱟᱵᱚᱱᱟ᱾ ᱛᱚ ᱱᱚᱣᱟ ᱥᱮᱨᱮᱧ ᱵᱚᱱ ᱰᱟᱣᱩᱱᱞᱳᱰᱟ᱾ ᱰᱟᱣᱩᱱᱞᱳᱰ ᱞᱟᱹᱜᱤᱫ ᱱᱚᱜᱼᱚ ᱱᱟ ᱴᱟᱝ ᱨᱮᱵᱚᱱ ᱠᱞᱤᱠᱟ᱾ ᱱᱚᱜᱼᱚ ᱱᱟ ᱴᱟᱝ, ᱚᱱᱟ ᱴᱟᱝ ᱨᱮᱵᱚᱱ ᱥᱤᱞᱮᱠᱴ ᱫᱚᱦᱚ ᱠᱟᱜᱼᱟ᱾ ᱚᱱᱟ ᱴᱟᱝ ᱨᱮ ᱥᱤᱞᱮᱠᱴ ᱫᱚᱦᱚ ᱠᱟᱛᱮ ᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱜᱟᱛᱮ ᱠᱚ, ᱱᱚᱰᱮ ᱜᱮ ᱟᱹᱰᱤ ᱵᱟᱲᱟ ᱵᱷᱩᱞ ᱯᱮ ᱠᱟᱹᱢᱤᱭᱮᱫᱟ᱾ ᱱᱚᱰᱮ ᱠᱷᱚᱱ ᱰᱟᱭᱨᱮᱠᱴ ᱰᱟᱣᱩᱱᱞᱳᱰ ᱨᱮᱯᱮ ᱠᱞᱤᱠ ᱜᱚᱫ ᱠᱟᱜ ᱠᱟᱱᱟ᱾ ᱛᱚ ᱚᱱᱠᱟ ᱫᱚ ᱟᱞᱚᱯᱮ ᱰᱟᱣᱩᱱᱞᱳᱰ ᱛᱟᱵᱚᱱᱟ, ᱵᱟᱝᱠᱷᱟᱱ ᱫᱚ ᱦᱟᱸᱰᱮ ᱯᱨᱚᱵᱞᱮᱢ ᱜᱮᱨᱮᱱᱴᱤᱧ ᱞᱟᱹᱭ ᱯᱮ ᱠᱟᱱᱟ ᱦᱤᱡᱩᱜᱼᱟ᱾ ᱛᱚ ᱱᱚᱜᱼᱚ ᱱᱚᱸᱰᱮ ᱯᱮ ᱠᱞᱤᱠᱟ, ᱱᱚᱜᱼᱚ ᱱᱚᱸᱰᱮ ᱨᱤᱱᱮᱢ ᱚᱯᱥᱮᱱ ᱯᱮ ᱧᱮᱞ ᱧᱟᱢ ᱮᱫᱟ, ᱚᱸᱰᱮ ᱵᱚᱱ ᱨᱤᱱᱮᱢᱟ᱾ ᱴᱟᱭᱴᱮᱞ ᱛᱷᱚᱲᱟ ᱵᱚᱱ ᱢᱚᱰᱤᱯᱷᱟᱭᱟ, ᱟᱨ ᱵᱟᱝᱠᱷᱟᱱ ᱦᱟᱸᱰᱮ ᱯᱨᱚᱵᱞᱮᱢ ᱜᱮᱨᱮᱱᱴᱤ ᱦᱤᱡᱩᱜ ᱛᱟᱵᱚᱱᱟ᱾ ᱱᱚᱸᱰᱮ ᱡᱟᱦᱟᱱᱟᱜ ᱵᱚᱱ ᱚᱞᱟ, ᱡᱮᱭᱥᱮ ᱠᱤ ᱟᱨ ᱚᱱᱟ ᱚᱞ ᱠᱟᱛᱮ ᱱᱤᱛᱚᱝ ᱯᱮ ᱰᱟᱣᱩᱱᱞᱳᱰ ᱫᱟᱲᱮᱭᱟᱜᱼᱟ, ᱡᱟᱛᱮ ᱱᱚᱰᱮ ᱨᱤᱱᱮᱢ ᱠᱟᱛᱮ ᱡᱟᱛᱮ ᱦᱟᱸᱰᱮ ᱥᱩᱱᱳ AI website ᱨᱮ ᱱᱚᱝᱠᱟ ᱠᱚᱯᱤᱨᱟᱭᱤᱴ ᱵᱟᱭ ᱮᱢ, ᱚᱱᱟ ᱠᱷᱟᱹᱛᱤᱨ ᱱᱚᱰᱮ ᱨᱤᱱᱮᱢ ᱠᱟᱛᱮ ᱯᱮ ᱰᱟᱣᱩᱱᱞᱳᱰᱟ᱾ ᱛᱚ ᱰᱟᱣᱩᱱᱞᱳᱰ ᱦᱩᱭᱮᱱ ᱛᱟᱵᱚᱱᱟ᱾ ᱛᱚ ᱠᱨᱳᱢ ᱵᱨᱟᱣᱡᱟᱨ ᱵᱚᱱ ᱪᱟᱞᱟᱜᱼᱟ ᱟᱨ ᱱᱚᱰᱮ ᱵᱚᱱ ᱥᱟᱨᱪᱟ ᱥᱩᱱᱳ AI website, ᱴᱷᱤᱠ ᱜᱮᱭᱟ, ᱥᱩᱱᱳ AI website. ᱚᱱᱠᱟ ᱯᱮ ᱥᱟᱨᱪ ᱞᱮᱠᱷᱟᱡ, ᱥᱩᱱᱳ AI ᱯᱮ ᱥᱟᱨᱪ ᱞᱮᱠᱷᱟᱡ ᱜᱮ ᱟᱨ ᱱᱚᱜᱼᱚ ᱤᱱᱴᱟᱨᱯᱷᱮᱥ ᱯᱮ ᱧᱮᱞ ᱧᱟᱢᱟ᱾ ᱟᱵᱚ ᱠᱚ ᱥᱟᱢᱟᱝ ᱨᱮ ᱱᱚᱜᱼᱚ ᱤᱱᱴᱟᱨᱯᱷᱮᱥ ᱦᱤᱡᱩᱜᱼᱟ ᱦᱟᱸᱜ᱾ ᱚᱸᱰᱮ ᱯᱮᱦᱞᱮ ᱣᱮᱵᱥᱟᱭᱤᱴ ᱨᱮᱵᱚᱱ ᱠᱞᱤᱠᱟ᱾ ᱯᱮᱦᱞᱮ ᱣᱮᱵᱥᱟᱭᱤᱴ ᱨᱮᱵᱚᱱ ᱠᱞᱤᱠᱟ᱾ ᱛᱚ ᱱᱮᱴᱣᱟᱨᱠ ᱛᱷᱚᱲᱟ ᱰᱤᱥᱴᱟᱨᱵ ᱧᱚᱜ ᱜᱮᱛᱤᱧᱟ᱾ ᱟᱨ ᱯᱮ ᱵᱟᱲᱟᱭ ᱜᱮᱭᱟ ᱡᱮ ᱥᱩᱱᱳ AI ᱨᱮᱱᱟᱝ ᱢᱟᱥᱮ ᱢᱟᱥᱮ ᱟᱯᱰᱮᱴ ᱦᱤᱡᱩᱜ ᱠᱟᱱᱟ ᱟᱨ ᱱᱟᱣᱟ ᱱᱟᱣᱟ ᱯᱷᱤᱪᱟᱨᱥ ᱠᱚ ᱦᱚᱸ ᱦᱮᱡ ᱟᱠᱟᱱᱟ, ᱚᱱᱟ ᱠᱚᱧ ᱞᱟᱹᱭ ᱵᱚᱱᱟ ᱱᱚᱣᱟ ᱵᱷᱤᱰᱤᱭᱳ ᱨᱮ᱾ ᱟᱞᱚ ᱯᱮ ᱥᱠᱤᱯ ᱛᱟᱵᱚᱱᱟ, ᱥᱴᱮᱯ ᱵᱟᱭ ᱥᱴᱮᱯ ᱧᱮᱞ ᱛᱟᱵᱚᱱ ᱯᱮ᱾ ᱛᱚ ᱚᱱᱟ ᱣᱮᱵᱥᱟᱭᱤᱴ ᱨᱮ ᱠᱞᱤᱠ ᱯᱚᱨ ᱱᱚᱜᱼᱚ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ ᱦᱟᱸᱜ᱾ ᱱᱚᱰᱮ ᱠᱷᱚᱱ ᱟᱵᱚ ᱱᱚᱜᱼᱚ ᱱᱟ ᱯᱞᱟᱥ ᱟᱭᱠᱚᱱ ᱨᱮᱵᱚᱱ ᱠᱞᱤᱠᱟ᱾ ᱡᱩᱢ ᱠᱟᱛᱮ ᱤᱧ ᱩᱫᱩᱜ ᱵᱚᱱ ᱜᱮ᱾ ᱚᱸᱰᱮ ᱧᱮᱞ ᱯᱮ, ᱚᱱᱟ ᱯᱞᱟᱥ ᱟᱭᱠᱚᱱ ᱨᱮᱵᱚᱱ ᱠᱞᱤᱠᱟ᱾ ᱚᱸᱰᱮ ᱠᱞᱤᱠ ᱯᱚᱨ ᱱᱚᱜᱼᱚ ᱱᱚᱸᱰᱮ ᱟᱯᱞᱳᱰ ᱯᱮ ᱧᱮᱞ ᱧᱟᱢ ᱫᱟᱲᱮᱭᱟᱜ ᱠᱟᱱᱟ᱾ ᱚᱸᱰᱮ ᱟᱯᱞᱳᱰ ᱴᱷᱮᱱ ᱵᱚᱱ ᱠᱞᱤᱠᱟ᱾ ᱚᱸᱰᱮ ᱠᱞᱤᱠ ᱯᱚᱨ ᱱᱚᱰᱮ ᱯᱷᱟᱭᱤᱞ ᱳᱯᱮᱱ ᱦᱤᱡᱩᱜ ᱛᱟᱵᱚᱱᱟ, ᱚᱱᱟ ᱯᱷᱟᱭᱤᱞ ᱵᱚᱱ ᱥᱤᱞᱮᱠᱴᱟ᱾ ᱟᱨ ᱡᱟ ᱥᱮᱨᱮᱧ ᱦᱟᱸᱰᱮ ᱠᱷᱚᱱ ᱵᱚᱱ ᱰᱟᱣᱩᱱᱞᱳᱰ ᱞᱮᱫ, ᱚᱱᱟ ᱥᱮᱨᱮᱧ ᱱᱚᱰᱮ ᱵᱚᱱ ᱥᱤᱞᱮᱠᱴᱟ᱾ ᱡᱮᱭᱥᱮ ᱠᱤ ᱱᱚᱜᱼᱚ ᱱᱟᱴᱟᱝ ᱥᱮᱨᱮᱧ ᱤᱧ ᱰᱟᱣᱩᱱᱞᱳᱰ ᱮᱫᱟ, ᱛᱚ ᱱᱚᱣᱟ ᱥᱮᱨᱮᱧ ᱤᱧ ᱥᱤᱞᱮᱠᱴ ᱛᱟᱵᱚᱱᱟ᱾ ᱱᱚᱣᱟ ᱥᱮᱨᱮᱧ ᱥᱤᱞᱮᱠᱴ ᱯᱚᱨ ᱱᱚᱜᱼᱚ ᱱᱚᱝᱠᱟ ᱤᱱᱴᱟᱨᱯᱷᱮᱥ ᱯᱮ ᱧᱮᱞ ᱧᱟᱢᱟ᱾ ᱟᱨ ᱱᱚᱜᱼᱚ ᱱᱟ ᱠᱚᱱᱴᱤᱱᱤᱭᱩ ᱨᱮᱯᱮ ᱠᱞᱤᱠ ᱛᱟᱵᱚᱱᱟ᱾ ᱱᱚᱜᱼᱚ ᱱᱚᱰᱮ ᱠᱚᱱᱴᱤᱱᱤᱭᱩ, ᱚᱱᱟ ᱠᱚᱱᱴᱤᱱᱤᱭᱩ ᱨᱮᱵᱚᱱ ᱠᱞᱤᱠᱟ᱾ ᱚᱸᱰᱮ ᱠᱞᱤᱠ ᱯᱚᱨ ᱟᱵᱚᱣᱟᱜ ᱚᱰᱤᱭᱳ ᱟᱯᱞᱳᱰ ᱥᱩᱨᱩᱭᱮᱱ ᱛᱟᱵᱚᱱᱟ᱾ ᱟᱨ ᱱᱤᱛᱚᱜ ᱧᱮᱞ ᱯᱮ ᱜᱟᱛᱮ ᱠᱚ, ᱵᱤᱱᱟᱹ ᱚᱰᱤᱭᱳ ᱟᱯᱞᱳᱰ ᱯᱨᱚᱵᱞᱮᱢ ᱛᱮ ᱱᱚᱣᱟ ᱥᱮᱨᱮᱧ ᱤᱧ ᱵᱮᱱᱟᱣ ᱠᱟᱛᱮ ᱤᱧ ᱩᱫᱩᱜ ᱵᱚᱱᱟ᱾ ᱟᱨ ᱤᱧ ᱡᱟᱦᱟᱸ ᱞᱮᱠᱟᱧ ᱵᱮᱱᱟᱣ ᱟᱠᱟᱫ ᱚᱱᱠᱟ ᱥᱴᱮᱯ ᱵᱟᱭ ᱥᱴᱮᱯ ᱤᱧ ᱞᱟᱹᱭ ᱟᱠᱟᱫ ᱛᱟᱵᱚᱱᱟ, ᱚᱱᱠᱟ ᱯᱮ ᱯᱷᱚᱞᱳ ᱞᱮᱠᱷᱟᱡ ᱜᱮ ᱟᱯᱮ ᱦᱚᱸ ᱵᱤᱱᱟᱹ ᱚᱰᱤᱭᱳ ᱟᱯᱞᱳᱰ ᱯᱨᱚᱵᱞᱮᱢ ᱛᱮ ᱱᱚᱝᱠᱟ ᱯᱮ ᱵᱮᱱᱟᱣ ᱫᱟᱲᱮᱭᱟᱜᱼᱟ, ᱴᱷᱤᱠ ᱜᱮᱭᱟ᱾ ᱛᱚ ᱱᱚᱰᱮ ᱧᱮᱞ ᱯᱮ, ᱵᱤᱱᱟᱹ ᱚᱰᱤᱭᱳ ᱟᱯᱞᱳᱰ ᱯᱨᱚᱵᱞᱮᱢ ᱦᱮᱡ ᱠᱟᱛᱮ ᱱᱚᱜᱼᱚᱭ ᱧᱮᱞ ᱯᱮ, ᱚᱱᱟ ᱥᱟᱭᱤᱰ ᱨᱮᱯᱮ ᱧᱮᱞ ᱞᱮᱠᱷᱟᱡ ᱜᱮ ᱱᱚᱰᱮ ᱵᱮᱱᱟᱣ ᱮᱱ ᱛᱟᱵᱚᱱᱟ, ᱱᱚᱜᱼᱚᱭ ᱥᱮᱨᱮᱧ ᱦᱮᱡ ᱮᱱ ᱛᱟᱵᱚᱱᱟ᱾ ᱛᱚ ᱱᱚᱣᱟ ᱜᱮ AI ᱠᱷᱚᱱ ᱵᱮᱱᱟᱣ ᱞᱟᱹᱜᱤᱫ ᱱᱚᱰᱮ ᱵᱚᱱ ᱠᱞᱤᱠᱟ᱾ ᱱᱚᱰᱮ ᱠᱞᱤᱠ ᱯᱚᱨ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ, ᱢᱚᱡᱽ ᱛᱮ ᱧᱮᱞ ᱛᱟᱵᱚᱱ ᱯᱮ᱾ ᱱᱚᱰᱮ ᱞᱤᱨᱤᱠᱥ ᱠᱚ ᱦᱚᱸ ᱚᱞ ᱠᱟᱛᱮ ᱮᱢ ᱮᱱᱟ᱾ ᱟᱨ ᱯᱷᱤᱨ ᱱᱚᱰᱮ ᱟᱵᱚ ᱱᱚᱰᱮ ᱵᱚᱱ ᱠᱞᱤᱠᱟ, ᱱᱚᱰᱮ ᱛᱷᱨᱤ ᱰᱚᱴ ᱯᱮ ᱧᱮᱞ ᱧᱟᱢᱮᱫ, ᱚᱸᱰᱮ ᱛᱷᱨᱤ ᱰᱚᱴ ᱯᱮ ᱧᱮᱞ ᱧᱟᱢᱮᱫ, ᱚᱸᱰᱮ ᱵᱚᱱ ᱠᱞᱤᱠᱟ᱾ ᱚᱸᱰᱮ ᱠᱞᱤᱠ ᱯᱚᱨ ᱱᱚᱜᱼᱚ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱟᱨ ᱱᱚᱰᱮ ᱱᱤᱛᱚᱝ ᱱᱚᱜᱼᱚ ᱱᱟ ᱨᱤᱢᱤᱠᱥ ᱨᱮᱵᱚᱱ ᱠᱞᱤᱠᱟ᱾ ᱚᱱᱟ ᱨᱤᱢᱤᱠᱥ ᱨᱮ ᱠᱞᱤᱠ ᱠᱟᱛᱮ ᱱᱚᱰᱮ ᱚᱯᱥᱮᱱ ᱯᱮ ᱧᱮᱞ ᱧᱟᱢ ᱮᱫᱟ ᱛᱤᱱᱟᱹᱜ ᱜᱟᱱ ᱦᱮᱡ ᱠᱟᱱᱟ᱾ ᱛᱚ ᱚᱱᱟ ᱠᱚᱫᱚ ᱵᱟᱵᱚᱱ ᱪᱷᱮᱲᱪᱷᱟᱲᱟ᱾ ᱯᱷᱟᱥᱴ ᱚᱯᱥᱮᱱ ᱨᱮ ᱟᱵᱚ ᱱᱚᱜᱼᱚ ᱱᱟ ᱴᱷᱟᱶ ᱵᱚᱱ ᱠᱞᱤᱠᱟ, ᱥᱚᱝ ᱵᱚᱱ ᱢᱮᱠᱥᱟᱯᱟ᱾ ᱥᱚᱝ ᱢᱮᱠᱥᱟᱯ ᱞᱟᱹᱜᱤᱫ ᱱᱚᱜᱼᱚ ᱱᱚᱰᱮ ᱵᱚᱱ ᱠᱞᱤᱠᱟ, ᱱᱚᱜᱼᱚ ᱱᱟ ᱴᱷᱟᱶ ᱨᱮ᱾ ᱠᱚᱵᱷᱟᱨ ᱥᱚᱝ ᱫᱚ ᱵᱟᱵᱚᱱ ᱠᱞᱤᱠᱟ, ᱠᱚᱵᱷᱟᱨ ᱥᱚᱝ, ᱪᱮᱫᱟᱜ ᱥᱮ ᱟᱵᱚ ᱠᱚᱵᱷᱟᱨ ᱥᱚᱝ ᱵᱟᱵᱚᱱ ᱵᱮᱱᱟᱣ ᱮᱫᱟ᱾ ᱟᱜᱟᱨ ᱠᱚᱵᱷᱟᱨ ᱥᱚᱝ ᱯᱮ ᱵᱮᱱᱟᱣ ᱠᱷᱟᱱ ᱱᱚᱜᱼᱚ ᱱᱟ ᱴᱷᱟᱶ ᱨᱮᱯᱮ ᱠᱞᱤᱠᱟ, ᱴᱷᱤᱠ ᱜᱮᱭᱟ᱾ ᱠᱚᱵᱷᱟᱨ ᱥᱚᱝ ᱯᱮ ᱵᱮᱱᱟᱣ ᱠᱷᱟᱱ ᱱᱚᱜᱼᱚ ᱱᱟ ᱴᱷᱟᱶ ᱨᱮᱯᱮ ᱠᱞᱤᱠᱟ᱾ ᱟᱨ ᱥᱚᱝ ᱯᱮ ᱢᱮᱥᱟᱯ ᱠᱷᱟᱡ ᱵᱚᱞᱮ ᱚᱱᱠᱟ ᱯᱩᱨᱟᱹ ᱥᱮᱢ ᱴᱩ ᱥᱮᱢ ᱚᱱᱠᱟ ᱧᱚᱜ ᱜᱮ ᱥᱚᱝ ᱯᱮ ᱵᱮᱱᱟᱣ ᱦᱚᱪᱚᱭ ᱠᱷᱟᱡ, ᱛᱟᱦᱚᱞᱮ ᱱᱚᱜᱼᱚ ᱱᱟ ᱴᱷᱟᱶ ᱢᱮᱥᱟᱯ ᱚᱯᱥᱮᱱ ᱨᱮᱯᱮ ᱠᱞᱤᱠᱟ᱾ ᱛᱚ ᱟᱵᱚ ᱫᱚᱵᱚᱱ ᱥᱚᱝ ᱵᱚᱱ ᱢᱮᱥᱟᱯᱟ᱾ ᱛᱚ ᱚᱱᱟ ᱞᱟᱹᱜᱤᱫ ᱱᱚᱰᱮ ᱵᱚᱱ ᱠᱞᱤᱠᱟ᱾ ᱚᱸᱰᱮ ᱠᱞᱤᱠ ᱯᱚᱨ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱞᱤᱨᱤᱠᱥ ᱚᱴᱳᱢᱮᱴᱤᱠ ᱚᱞ ᱠᱟᱛᱮ ᱮᱢ ᱠᱟᱱᱟᱭ, ᱥᱩᱫᱷᱩ ᱥᱴᱟᱭᱤᱞ ᱚᱞ ᱦᱩᱭᱩᱜ ᱛᱟᱵᱚᱱᱟ᱾ ᱚᱸᱰᱮ ᱠᱞᱤᱠ ᱯᱚᱨ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱟᱨ ᱱᱚᱸᱰᱮ ᱯᱮ ᱧᱮᱞ ᱧᱟᱢ ᱫᱟᱲᱮᱭᱟᱜ ᱠᱟᱱᱟ Add Other Song to Mashup, ᱴᱷᱤᱠ ᱜᱮᱭᱟ᱾ ᱚᱸᱰᱮ ᱵᱚᱱ ᱠᱞᱤᱠᱟ᱾ ᱚᱱᱟ ᱚᱰᱤᱭᱳ ᱯᱮ ᱧᱮᱞ ᱧᱟᱢ ᱮᱫᱟ ᱱᱚᱰᱮ ᱦᱮᱡ ᱮᱱ ᱛᱟᱵᱚᱱᱟ᱾ ᱤᱱᱟᱹ ᱯᱚᱨ ᱱᱚᱸᱰᱮ ᱵᱚᱱ ᱠᱞᱤᱠᱟ, ᱱᱚᱜᱼᱚ ᱱᱟ ᱴᱷᱟᱶ ᱚᱯᱥᱮᱱ ᱯᱮ ᱧᱮᱞ ᱧᱟᱢ ᱫᱟᱲᱮᱭᱟᱜ ᱠᱟᱱᱟ᱾ ᱚᱱᱟ ᱡᱟᱦᱟᱸ ᱢᱤᱭᱩᱡᱤᱠ ᱵᱚᱱ ᱟᱯᱞᱳᱰ ᱠᱟᱜ, ᱚᱱᱟ ᱢᱤᱭᱩᱡᱤᱠ ᱨᱮᱵᱚᱱ ᱥᱤᱞᱮᱠᱴᱟ᱾ ᱚᱸᱰᱮ ᱥᱤᱞᱮᱠᱴ ᱯᱚᱨ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱤᱱᱟᱹ ᱯᱚᱨ ᱱᱚᱸᱰᱮ ᱵᱚᱱ ᱠᱞᱤᱠᱟ ᱢᱮᱥᱟᱯ ᱞᱤᱨᱤᱠᱥ᱾ ᱚᱸᱰᱮ ᱵᱚᱱ ᱠᱞᱤᱠᱟ᱾ ᱱᱤᱛᱚᱝ ᱡᱚᱛᱚ ᱦᱩᱭᱮᱱ ᱛᱟᱵᱚᱱᱟ, ᱥᱤᱨᱯ ᱥᱴᱟᱭᱤᱞ ᱴᱷᱮᱱ ᱚᱞ ᱦᱩᱭᱩᱜ ᱛᱟᱵᱚᱱᱟ᱾ ᱛᱚ ᱱᱚᱰᱮ ᱡᱟᱦᱟᱱᱟᱜ ᱵᱚᱱ ᱚᱞᱟ, ᱡᱟ ᱠᱚ ᱢᱤᱭᱩᱡᱤᱠ ᱠᱚ ᱪᱟᱹᱭ ᱵᱚᱱᱟ ᱚᱱᱠᱟ ᱵᱚᱱ ᱚᱞᱟ᱾ ᱡᱮᱭᱥᱮ ᱠᱤ ᱤᱧ ᱪᱟᱹᱭᱟᱹᱧ ᱠᱟᱥᱤᱭᱳ ᱯᱤᱭᱟᱱᱳ, ᱠᱟᱥᱤᱭᱳ ᱯᱤᱭᱟᱱᱳ, ᱛᱚ ᱯᱷᱤᱨ ᱦᱟᱨᱢᱳᱱᱤᱭᱟᱢ, ᱦᱟᱨᱢᱳᱱᱤᱭᱟᱢ ᱢᱤᱭᱩᱡᱤᱠ, ᱯᱷᱤᱨ ᱥᱟᱱᱛᱟᱞᱤ ᱥᱚᱝ᱾ ᱴᱷᱤᱠ ᱜᱮᱭᱟ, ᱛᱚ ᱡᱮᱭᱥᱮ ᱟᱯᱮ ᱪᱟᱹᱭ ᱯᱮᱭᱟ ᱚᱱᱠᱟ ᱯᱮ ᱚᱞ ᱠᱟᱛᱮ ᱱᱚᱰᱮ ᱴᱟᱭᱴᱮᱞ ᱴᱷᱮᱡ, ᱱᱚᱜᱼᱚ ᱱᱟ ᱴᱟᱭᱴᱮᱞ ᱴᱷᱮᱡ ᱛᱷᱚᱲᱟ ᱵᱚᱱ ᱜᱮᱫ ᱧᱚᱜᱟ᱾ ᱴᱟᱭᱴᱮᱞ ᱴᱷᱮᱡ ᱜᱮᱫ ᱠᱟᱛᱮ ᱟᱵᱚ ᱤᱱᱟᱹ ᱯᱚᱨ ᱞᱟᱛᱟᱨ ᱥᱮᱫ ᱵᱚᱱ ᱦᱤᱡᱩᱜᱼᱟ᱾ ᱟᱨ ᱱᱚᱜᱼᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱚᱸᱰᱮ ᱚᱱᱟ ᱠᱨᱤᱭᱮᱴ ᱨᱮᱵᱚᱱ ᱠᱞᱤᱠ ᱜᱚᱫ ᱠᱟᱜᱼᱟ᱾ ᱠᱨᱤᱭᱮᱴ ᱨᱮ ᱠᱞᱤᱠ ᱠᱟᱛᱮ ᱚᱱᱟ ᱥᱮᱨᱮᱧ ᱵᱮᱱᱟᱣ ᱥᱩᱨᱩᱭᱮᱫ ᱠᱟᱱ ᱛᱟᱵᱚᱱᱟ ᱦᱟᱸᱜ᱾ ᱚᱸᱰᱮ ᱠᱨᱤᱭᱮᱴ ᱴᱷᱮᱡ ᱯᱮ ᱠᱞᱤᱠ ᱞᱮᱠᱷᱟᱡ ᱜᱮ ᱟᱵᱚᱣᱟᱜ ᱥᱮᱨᱮᱧ ᱵᱮᱱᱟᱣ ᱠᱟᱛᱮ ᱦᱤᱡᱩᱜᱼᱟ ᱟᱹᱰᱤ ᱢᱚᱡᱽ᱾ ᱚᱱᱟ ᱥᱮᱨᱮᱧ ᱯᱩᱨᱟᱹ ᱞᱟᱭᱤᱵᱷ ᱯᱨᱩᱯᱷ ᱠᱮ ᱥᱟᱛᱷ ᱤᱧ ᱩᱫᱩᱜ ᱵᱚᱱ ᱠᱟᱱᱟ᱾ ᱱᱚᱜᱼᱚ ᱱᱚᱰᱮ ᱧᱮᱞ ᱯᱮ, ᱚᱸᱰᱮ ᱧᱮᱞ ᱯᱮ, ᱱᱚᱜᱼᱚ ᱱᱟᱠᱤᱱ ᱚᱱᱟ ᱵᱟᱨᱭᱟ ᱥᱮᱨᱮᱧ ᱵᱮᱱᱟᱣ ᱠᱟᱛᱮ ᱦᱤᱡᱩᱜ ᱠᱟᱱ ᱛᱟᱵᱚᱱᱟ ᱦᱟᱸᱜ᱾ ᱟᱨ ᱯᱩᱨᱟᱹ ᱟᱸᱡᱚᱢ ᱠᱟᱛᱮ ᱤᱧ ᱩᱫᱩᱜ ᱵᱚᱱᱟ, ᱵᱷᱤᱰᱤᱭᱳ ᱨᱮ ᱮᱠᱴᱤᱵᱷ ᱛᱟᱦᱮᱱ ᱛᱟᱵᱚᱱ ᱯᱮ᱾ ᱯᱩᱨᱟᱹ ᱞᱟᱭᱤᱵᱷ ᱯᱨᱩᱯᱷ ᱠᱮ ᱥᱟᱛᱷ ᱤᱧ ᱩᱫᱩᱜ ᱵᱚᱱ ᱠᱟᱱᱟ᱾ ᱟᱜᱟᱨ ᱡᱟᱦᱟᱸᱭ ᱠᱚᱯᱮ ᱪᱮᱱᱮᱞ ᱨᱮᱯᱮ ᱱᱟᱣᱟ ᱠᱷᱟᱡ ᱫᱚ ᱥᱟᱵᱥᱠᱨᱟᱭᱤᱵ ᱠᱟᱛᱟ ᱵᱚᱱ ᱯᱮ, ᱟᱨᱚ ᱱᱚᱝᱠᱟᱱᱟᱜ ᱵᱷᱤᱰᱤᱭᱳ ᱧᱟᱢ ᱞᱟᱹᱜᱤᱫ AI, Suno AI ᱥᱮ ᱨᱤᱞᱮᱴᱮᱰ᱾ ᱛᱚ ᱱᱚᱜᱼᱚ ᱱᱟᱴᱟᱝ ᱥᱮᱨᱮᱧ ᱵᱮᱱᱟᱣ ᱠᱟᱛᱮ ᱮᱢ ᱮᱱ ᱛᱟᱵᱚᱱᱟ, ᱪᱚᱞᱚ ᱵᱚᱱ ᱟᱸᱡᱚᱢ ᱠᱟᱜ ᱜᱮ᱾ ᱛᱚ ᱯᱮ ᱟᱸᱡᱚᱢ ᱠᱮᱫᱟ, ᱱᱤᱛᱚᱜ ᱯᱨᱚᱛᱷᱚᱢ ᱨᱮᱱᱟᱜ ᱵᱚᱱ ᱟᱸᱡᱚᱢ ᱠᱟᱜ ᱜᱮ᱾ ᱛᱚ ᱯᱮ ᱟᱸᱡᱚᱢ ᱠᱮᱫᱟ ᱜᱟᱛᱮ ᱠᱚ, ᱛᱤᱱᱟᱹᱜ ᱢᱚᱡᱽ ᱥᱮᱨᱮᱧ ᱵᱮᱱᱟᱣ ᱠᱟᱛᱮ ᱮᱢ ᱱᱟ᱾ ᱟᱨ ᱤᱧ ᱡᱟᱦᱟᱸ ᱞᱮᱠᱟᱧ ᱞᱟᱹᱭ ᱠᱟᱜ ᱯᱮ, ᱚᱱᱠᱟ ᱥᱴᱮᱯ ᱵᱟᱭ ᱥᱴᱮᱯ ᱟᱯᱮ ᱦᱚᱸᱯᱮ ᱠᱚᱨᱟᱣ ᱞᱮᱠᱷᱟᱱ ᱚᱱᱠᱟᱱ ᱥᱮᱨᱮᱧ ᱯᱮ ᱵᱮᱱᱟᱣ ᱫᱟᱲᱮᱭᱟᱜᱼᱟ᱾ ᱟᱜᱟᱨ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ᱾ ᱟᱵᱟᱨ AI ᱥᱮ ᱨᱤᱞᱮᱴᱮᱰ ᱡᱟᱦᱟᱱᱟᱜ ᱫᱚᱨᱠᱟᱨ ᱢᱮᱱᱟᱜ ᱛᱟᱯᱮ ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾